ᱨᱟᱵᱟᱝ ᱪᱟᱵᱟ ᱠᱟᱛᱮ ᱦᱟᱞᱮ ᱜᱮ ᱥᱤᱛᱩᱝ ᱫᱤᱱ ᱥᱮᱴᱮᱨᱚᱜ ᱠᱟᱱᱟ᱾ ᱱᱟᱯᱟᱭ ᱛᱮ ᱱᱤᱛᱚᱜ ᱦᱚᱸ ᱥᱤᱛᱩᱝ ᱟᱹᱣᱨᱤ ᱥᱮᱴᱮᱨᱚᱜᱼᱟ ᱟᱨ ᱦᱟᱞᱮ ᱜᱮ ᱫᱟᱜ ᱟᱱᱟᱴ ᱨᱮᱱᱟᱜ ᱪᱤᱛᱟᱹᱨ ᱧᱮᱞ ᱧᱟᱢᱚᱜ ᱠᱟᱱᱟ ᱤᱥᱴ ᱥᱤᱝᱵᱷᱩᱢ ᱡᱮᱞᱟ ᱢᱩᱥᱟᱵᱚᱱᱤ ᱵᱞᱚᱠ ᱨᱮᱱᱟᱜ ᱟᱹᱰᱤ ᱟᱭᱢᱟ ᱴᱚᱴᱷᱟ ᱨᱮᱜᱮ᱾ ᱟᱨ ᱚᱱᱟ ᱨᱮᱱᱟᱜ ᱜᱮ ᱢᱤᱫᱴᱟᱝ ᱨᱤᱯᱳᱨᱴ ᱱᱤᱛ ᱵᱚᱱ ᱧᱮᱞᱟ᱾ ᱛᱟᱞᱢᱟ ᱥᱚᱨᱠᱟᱨ ᱟᱨ ᱵᱟᱝ ᱯᱚᱱᱚᱛ ᱥᱚᱨᱠᱟᱨ ᱯᱟᱦᱴᱟ ᱠᱷᱚᱱᱟᱜ ᱦᱚᱲ ᱠᱚ ᱞᱟᱹᱜᱤᱫ ᱛᱮ ᱟᱹᱰᱤ ᱜᱟᱱ ᱜᱮ ᱯᱚᱨᱛᱚᱱ ᱩᱰᱟᱹᱣ ᱥᱟᱹᱜᱩᱱᱚᱜ ᱠᱟᱱᱟ᱾ ᱢᱮᱱᱠᱷᱟᱱ ᱪᱮᱫ ᱚᱱᱟ ᱠᱚ ᱯᱚᱨᱛᱚᱱ ᱨᱮᱭᱟᱜ ᱞᱟᱵᱷ ᱥᱟᱱᱟᱢ ᱦᱚᱲ ᱠᱚ ᱧᱟᱢᱮᱫ ᱠᱟᱱᱟ? ᱟᱨ ᱡᱟᱦᱟᱸᱭ ᱦᱚᱲ ᱱᱚᱣᱟ ᱠᱚ ᱯᱚᱨᱛᱚᱱ ᱵᱟᱝ ᱠᱚ ᱧᱟᱢᱮᱫ ᱠᱟᱱᱛᱮ ᱛᱤᱱᱟᱹᱜ ᱜᱟᱱ ᱮᱴᱠᱮᱴᱚᱬᱮ ᱦᱩᱭᱩᱜ ᱠᱟᱱᱟ, ᱚᱱᱟ ᱴᱨᱟᱭᱤᱵᱽ ᱴᱤᱵᱷᱤ ᱡᱷᱟᱞᱠᱟᱣ ᱨᱟᱠᱟᱵ ᱠᱟᱫᱟᱭ᱾ ᱴᱨᱟᱭᱤᱵᱽ ᱴᱤᱵᱷᱤ ᱥᱮᱴᱮᱨ ᱠᱟᱱᱟ ᱡᱷᱟᱲᱠᱷᱚᱸᱰ ᱯᱚᱱᱚᱛ ᱨᱮᱭᱟᱜ ᱤᱥᱴ ᱥᱤᱝᱵᱷᱩᱢ ᱡᱮᱞᱟ ᱢᱩᱥᱟᱵᱚᱱᱤ ᱵᱞᱚᱠ ᱨᱮᱭᱟᱜ ᱛᱟᱢᱵᱟᱡᱩᱲᱤ ᱯᱚᱧᱪᱟᱭᱮᱛ ᱨᱮᱱᱟᱜ ᱥᱟᱥᱟᱝᱜᱚᱨᱟ ᱟᱛᱩ ᱨᱮ᱾ ᱱᱚᱣᱟ ᱟᱛᱩ ᱨᱮ 10 ᱠᱷᱚᱱ 13 ᱜᱚᱴᱟᱝ ᱥᱟᱱᱛᱟᱲ ᱚᱲᱟᱜ ᱢᱮᱱᱟᱜ ᱟᱠᱟᱫᱟ ᱟᱨ ᱱᱚᱣᱟ ᱚᱲᱟᱜ ᱨᱮ ᱧᱩ ᱫᱟᱜ ᱤᱫᱤ ᱠᱟᱛᱮ ᱟᱹᱰᱤ ᱠᱚ ᱮᱴᱠᱮᱴᱚᱬᱮᱜ ᱠᱟᱱᱟ᱾ ᱢᱮᱱ ᱜᱟᱱᱚᱜᱼᱟ ᱡᱮ ᱱᱤᱛ ᱨᱟᱵᱟᱝ ᱫᱤᱱ ᱠᱷᱚᱱ ᱥᱤᱛᱩᱝ ᱫᱤᱱ ᱟᱹᱰᱤ ᱱᱟᱯᱟᱭ ᱛᱮ ᱵᱟᱝ ᱥᱮᱴᱮᱨ ᱟᱠᱟᱱᱟ, ᱢᱮᱱᱠᱷᱟᱱ ᱱᱤᱛ ᱠᱷᱚᱱ ᱜᱮ ᱱᱩᱠᱩ ᱟᱛᱩ ᱦᱚᱲ ᱧᱩ ᱫᱟᱜ ᱤᱫᱤ ᱠᱟᱛᱮ ᱟᱹᱰᱤ ᱜᱮ ᱟᱱᱟᱴ ᱨᱮ ᱢᱮᱱᱟᱜ ᱟᱠᱟᱫ ᱠᱚᱣᱟ᱾ ᱱᱚᱣᱟ ᱟᱛᱩ ᱨᱮ ᱦᱮᱱᱰ ᱯᱟᱢᱯ ᱢᱮᱱᱟᱜ ᱟᱠᱟᱫᱟ ᱢᱤᱫᱴᱤᱡ, ᱢᱮᱱᱠᱷᱟᱱ ᱚᱱᱟ ᱦᱮᱱᱰ ᱯᱟᱢᱯ ᱠᱷᱚᱱᱟᱜ ᱱᱟᱯᱟᱭ ᱥᱟᱺᱦᱤᱡ ᱛᱮ ᱫᱟᱜ ᱵᱟᱝ ᱩᱰᱩᱠᱚᱜ ᱠᱟᱱᱟ, ᱟᱨ ᱡᱟᱦᱟᱸ ᱠᱷᱟᱹᱛᱤᱨ ᱛᱮ ᱱᱩᱠᱩ ᱟᱹᱫᱤᱢ ᱦᱚᱲ ᱠᱚ ᱱᱤᱛ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱫᱟᱜ ᱱᱩᱱᱟᱹᱜ ᱠᱚᱥᱴᱚ, ᱟᱞᱮ ᱫᱚ ᱱᱩᱱᱟᱹᱜ ᱥᱟᱺᱜᱤᱧ ᱠᱷᱚᱱ ᱱᱚᱜᱼᱚᱭ ᱡᱚᱵᱽᱨᱟ ᱠᱚ ᱫᱚᱢᱮ ᱧᱩᱨᱩᱜ ᱠᱟᱱᱟ ᱫᱟᱨᱮ ᱨᱮᱱᱟᱝ, ᱟᱨ ᱟᱥᱟᱲ ᱥᱟᱱ ᱫᱟᱜ ᱞᱮᱠᱷᱟᱱ ᱡᱚᱛᱚ ᱱᱚᱣᱟ ᱠᱚ ᱞᱤᱸᱡᱤ ᱟᱬᱜᱚᱱᱟ, ᱠᱮᱱᱰᱨᱚᱝ ᱠᱚᱠᱚ ᱵᱚᱞᱚᱱᱟ ᱱᱚᱣᱟ ᱫᱟᱜ ᱨᱮ, ᱱᱩᱱᱟᱹᱜ ᱚᱡᱽᱨᱟ᱾ ᱟᱞᱮ ᱫᱚ ᱡᱮ ᱢᱮᱛᱟ ᱟᱠᱚ ᱠᱟᱱ ᱜᱮᱭᱟᱞᱮ, ᱡᱩᱛ ᱟᱞᱮ ᱯᱮ ᱠᱩᱧ, ᱱᱩᱱᱟᱹᱜ ᱚᱡᱽᱨᱟ ᱫᱟᱜ ᱞᱮ ᱧᱟᱢᱮᱜᱼᱟ, ᱡᱚᱢᱮᱜᱼᱟ, ᱟᱨ ᱥᱩᱨ ᱨᱮᱦᱚᱸ ᱠᱩᱧ ᱛᱟᱞᱮ ᱵᱟᱝᱟ, ᱱᱩᱱᱟᱹᱜ ᱡᱷᱟᱹᱞ ᱧᱩᱛ ᱧᱤᱫᱟᱹ ᱞᱮ ᱦᱤᱡᱩᱜᱼᱟ, ᱱᱩᱱᱟᱹᱜ ᱡᱷᱟᱹᱞ ᱠᱷᱚᱱ ᱫᱚ ᱪᱤᱠᱟᱹ ᱫᱟᱜ ᱮᱢ ᱤᱫᱤᱭᱟ? ᱮᱱᱠᱷᱟᱱ ᱢᱮᱱ ᱵᱷᱟᱜᱟᱣ ᱮᱱᱟᱞᱮ, ᱫᱷᱮᱭᱟᱱ ᱜᱮ ᱵᱟᱠᱚ ᱫᱷᱮᱭᱟᱱ ᱟᱞᱮ ᱠᱟᱱᱟ, ᱟᱨ ᱚᱠᱚᱭᱮᱢ ᱢᱮᱛᱟᱭᱟ ᱛᱤᱱᱟᱹᱜ? ᱱᱩᱠᱩ ᱟᱛᱩ ᱨᱮᱱ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱱᱚᱣᱟ ᱮᱴᱠᱮᱴᱚᱬᱮ ᱵᱟᱵᱚᱫ ᱛᱮ ᱚᱱᱟ ᱟᱛᱩ ᱨᱤᱱᱤᱡ ᱢᱩᱠᱷᱤᱭᱟ ᱴᱷᱮᱱ ᱠᱚ ᱪᱟᱞᱟᱣ ᱞᱮᱱᱟ ᱟᱨ ᱱᱮᱦᱚᱨ ᱞᱮᱱᱟ ᱠᱚ ᱡᱮ ᱱᱚᱣᱟ ᱡᱟᱦᱟᱸ ᱟᱱᱟᱴ ᱢᱮᱱᱟᱜ ᱟᱠᱟᱫᱟ, ᱱᱚᱣᱟ ᱟᱱᱟᱴ ᱪᱟᱵᱟ ᱠᱟᱜ ᱢᱮ᱾ ᱢᱮᱱᱠᱷᱟᱱ ᱱᱚᱣᱟ ᱪᱮᱛᱟᱱ ᱨᱮᱦᱚᱸ ᱢᱩᱠᱷᱤᱭᱟᱹ ᱠᱚᱣᱟᱜ ᱱᱚᱡᱚᱨ ᱵᱟᱝ ᱪᱟᱞᱟᱜ ᱠᱟᱱᱟ᱾ ᱢᱮᱱᱠᱷᱟᱱ ᱮᱱᱛᱮ ᱨᱮᱦᱚᱸ ᱱᱩᱠᱩ ᱦᱚᱲ ᱦᱚᱯᱚᱱ ᱫᱚ ᱱᱤᱛ ᱟᱹᱰᱤ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱᱟ᱾ ᱧᱮᱞ ᱵᱤᱱ, ᱟᱞᱮ ᱢᱟ ᱜᱚᱴᱟ ᱱᱚᱜᱼᱚᱭ ᱞᱮ ᱢᱮᱱ ᱟᱹᱪᱩᱨ ᱞᱟᱹᱭ ᱟᱹᱪᱩᱨ ᱟᱠᱟᱫ ᱜᱮᱭᱟ, ᱫᱟᱜ ᱨᱮᱱᱟᱜ ᱱᱩᱱᱟᱹᱜ ᱠᱚᱥᱴᱚ᱾ ᱵᱟᱹᱫᱽ ᱵᱩᱨᱩ ᱥᱚᱸᱜᱷᱟ ᱨᱮ ᱦᱮᱱᱟᱜᱼᱟ ᱠᱩᱧ ᱛᱟᱞᱮ, ᱵᱟᱹᱫᱽ ᱠᱩᱧ ᱱᱚᱝᱠᱟ ᱜᱮᱞᱮ ᱰᱷᱚᱰᱟ ᱟᱠᱟᱫᱼᱟ, ᱜᱮᱞᱮᱡ ᱠᱩᱧ ᱫᱟᱜ᱾ ᱵᱟᱹᱫᱽ ᱫᱟᱜ ᱠᱚ ᱵᱚᱞᱚᱱ ᱠᱟᱱᱟ, ᱮᱢᱚᱱ ᱠᱮᱪᱨᱟ ᱢᱮᱪᱨᱟ, ᱟᱹᱰᱤ ᱜᱮ ᱠᱮᱪᱨᱟ᱾ ᱟᱨ ᱧᱤᱫᱟᱹ ᱧᱩᱛᱟᱹ ᱱᱚᱜᱼᱚᱭ ᱞᱮ ᱦᱤᱡᱩᱜ ᱠᱟᱱᱟ, ᱞᱮ ᱪᱤᱠᱟᱹᱭᱟ? ᱫᱷᱮᱭᱟᱱ ᱜᱮ ᱵᱟᱠᱚ ᱫᱷᱮᱭᱟᱱ ᱟᱞᱮ ᱠᱟᱱᱟ᱾ ᱟᱞᱮ ᱢᱟ ᱟᱹᱰᱤ ᱫᱷᱟᱣ ᱞᱮ ᱨᱚᱲ ᱵᱟᱲᱟ ᱟᱠᱟᱫ ᱜᱮᱭᱟᱞᱮ, ᱢᱮᱱ ᱟᱠᱟᱫ ᱠᱚᱣᱟᱞᱮ᱾ ᱟᱨ ᱱᱚᱜᱼᱚᱭ ᱟᱹᱰᱤ ᱠᱟᱪᱨᱟ ᱞᱮ ᱡᱚᱢᱮᱜᱼᱟ, ᱵᱤᱧ ᱨᱮ, ᱠᱤᱫᱤᱧ ᱨᱮ, ᱮᱢᱟᱱ ᱞᱚᱥᱚᱫ ᱮᱢᱟᱱ ᱡᱮᱛᱮᱭᱟᱜ ᱜᱮᱞᱮ ᱡᱚᱢᱮᱫ ᱜᱮᱭᱟ᱾ ᱟᱫᱚᱢ ᱪᱤᱠᱟᱹᱭᱟ? ᱰᱟᱹᱝᱨᱤ ᱢᱮᱨᱚᱢ ᱡᱮᱛᱮ ᱠᱚ ᱪᱟᱹᱰᱩᱜ ᱠᱟᱱᱟ ᱠᱚ, ᱧᱩᱭᱮᱫᱼᱟ ᱠᱚ, ᱡᱚᱢᱮᱫᱼᱟ ᱠᱚ᱾ ᱟᱨ ᱟᱞᱮ ᱦᱚᱸ ᱚᱱᱟ ᱜᱮᱞᱮ ᱡᱚᱢᱮᱫᱼᱟ, ᱞᱮ ᱪᱤᱠᱟᱹᱭᱟ? ᱢᱮᱱ ᱢᱟᱞᱮ ᱢᱮᱛᱟ ᱠᱚ ᱠᱟᱱ ᱜᱮ, ᱟᱞᱮ ᱠᱚᱥᱴᱚᱜ ᱠᱟᱱ ᱜᱮᱭᱟ ᱟᱞᱮ ᱢᱟ᱾ ᱢᱮᱱ ᱵᱷᱟᱜᱟᱣ ᱠᱟᱱᱟᱞᱮ ᱟᱹᱰᱤ ᱜᱟᱱ, ᱟᱫᱚ ᱱᱤᱛᱚᱜ ᱠᱟᱹᱴᱤᱡ ᱫᱷᱮᱭᱟᱱ ᱟᱞᱮ ᱯᱮ, ᱱᱤᱭᱟᱹ ᱠᱩᱧ ᱫᱟᱜ ᱜᱮ ᱵᱮᱵᱚᱥᱛᱷᱟ ᱟᱞᱮᱭᱟ ᱯᱮ᱾ ᱱᱤᱛ ᱡᱟᱦᱟᱸ ᱱᱚᱣᱟ ᱟᱛᱳ ᱨᱮᱱ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱮᱴᱠᱮᱴᱚᱬᱮ ᱴᱨᱟᱭᱤᱵᱽ ᱴᱤᱵᱷᱤ ᱡᱷᱟᱞᱠᱟᱣ ᱨᱟᱠᱟᱵ ᱟᱠᱟᱫᱟ ᱟᱨ ᱱᱚᱣᱟ ᱫᱤᱥᱚᱢ ᱛᱟᱞᱟᱛᱮ ᱩᱫᱩᱜ ᱥᱚᱫᱚᱨᱮᱫ ᱠᱟᱱᱟᱭ᱾ ᱥᱟᱶ ᱥᱟᱶᱛᱮ ᱱᱩᱠᱩ ᱡᱟᱦᱟᱸ ᱟᱛᱳ ᱨᱮᱱ ᱦᱚᱲ ᱠᱚᱣᱟᱜ ᱮᱴᱠᱮᱴᱚᱬᱮ ᱢᱮᱱᱟᱜ ᱟᱠᱟᱫᱟ, ᱱᱚᱣᱟ ᱮᱴᱠᱮᱴᱚᱬᱮ ᱪᱟᱵᱟᱭ ᱞᱟᱹᱜᱤᱫ ᱛᱮ ᱥᱚᱨᱠᱟᱨ ᱴᱷᱮᱱ ᱦᱚᱸ ᱱᱚᱣᱟ ᱴᱤᱵᱷᱤ ᱦᱚᱛᱮᱡ ᱛᱮ ᱟᱨᱫᱟᱥ ᱠᱟᱱᱟ ᱠᱚ᱾ ᱮᱢᱚᱱ ᱥᱚᱨᱠᱟᱨ ᱴᱷᱮᱱ ᱱᱮᱦᱚᱨ ᱠᱟᱱᱟ ᱠᱚ ᱡᱮ ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱟ, ᱱᱚᱣᱟ ᱞᱚᱜᱚᱱ ᱠᱷᱚᱱ ᱞᱚᱜᱚᱱ ᱪᱟᱵᱟᱜ ᱢᱟ᱾ ᱯᱩᱨᱵᱤ ᱥᱤᱝᱵᱷᱩᱢ ᱠᱷᱚᱱᱟᱜ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾